ᱥᱟᱱᱟᱢ ᱠᱚᱜᱮ ᱥᱟᱹᱜᱩᱱ ᱜᱚᱰ ᱟᱨ ᱡᱚᱦᱟᱨ᱾ ᱨᱟᱸᱜᱟ ᱫᱟᱹᱦᱲᱤ ᱚᱯᱷᱤᱥᱤᱭᱟᱞᱤ ᱤᱭᱩᱴᱩᱵᱽ ᱪᱮᱱᱮᱞ ᱯᱟᱦᱴᱟ ᱠᱷᱚᱱᱟᱜ ᱤᱧ ᱜᱮ ᱟᱯᱮ ᱠᱚ ᱥᱩᱵᱷᱚᱞᱚᱠᱷᱢᱤ ᱴᱩᱰᱩ᱾ ᱫᱮᱞᱟ ᱵᱚᱱ ᱛᱮᱦᱮᱧᱟᱜ ᱠᱷᱚᱵᱚᱨ ᱟᱨ ᱠᱟᱹᱢᱤ ᱦᱚᱨᱟ ᱡᱷᱚᱛᱚ ᱠᱚᱛᱮ ᱵᱚᱱ ᱧᱮᱞ ᱥᱟᱸᱜᱮᱭᱟ᱾ ᱥᱮᱨᱢᱟ ᱨᱮ ᱥᱤᱧ ᱪᱟᱸᱫᱚ, ᱫᱤᱥᱚᱢ ᱨᱮ ᱨᱟᱡᱽ ᱨᱟᱯᱟᱡᱽ, ᱫᱤᱥᱚᱢ ᱨᱤᱠᱤᱱ ᱢᱟᱨᱟᱝ᱾ ᱥᱮᱨᱢᱟ ᱨᱮ ᱥᱤᱧ ᱪᱟᱸᱫᱚ, ᱫᱤᱥᱚᱢ ᱨᱮ ᱨᱟᱡᱽ ᱨᱟᱯᱟᱡᱽ, ᱫᱤᱥᱚᱢ ᱨᱤᱠᱤᱱ ᱢᱟᱨᱟᱝ᱾ ᱛᱤᱢᱤᱱ ᱥᱟᱺᱜᱤᱧ ᱨᱮᱪᱚ ᱩᱱᱠᱤᱱ ᱵᱟᱝᱠᱤᱱ ᱧᱮᱞ ᱛᱤᱭᱳᱜᱚᱜ᱾ ᱟᱹᱛᱩ ᱨᱮᱢᱟ ᱢᱟᱹᱡᱷᱤ, ᱯᱤᱲ ᱨᱮᱢᱟ ᱯᱟᱨᱜᱟᱱᱟ, ᱩᱱᱠᱤᱱ ᱜᱮᱫᱚ ᱯᱟᱞᱮ ᱟᱵᱚᱨᱤᱱ ᱨᱟᱡᱽ᱾ ᱫᱷᱚᱱ ᱜᱮ ᱫᱟᱲᱮ, ᱯᱚᱱ ᱜᱮ ᱫᱟᱲᱮ, ᱟᱹᱛᱩ ᱫᱤᱥᱚᱢ ᱛᱤᱸᱜᱩ ᱟᱠᱟᱱ ᱚᱱᱟ ᱫᱟᱲᱮ ᱛᱮᱜᱮ᱾ ᱥᱤᱨᱡᱚᱱᱤᱭᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱞᱤᱴᱟᱹ ᱜᱚᱸᱥᱟᱭ, ᱟᱨ ᱱᱚᱣᱟ ᱫᱷᱟᱹᱨᱛᱤ ᱨᱮ ᱡᱟᱦᱟᱸ ᱜᱮ ᱢᱮᱱᱟᱜ ᱟᱠᱟᱫ ᱠᱚ ᱛᱟᱵᱚᱱ ᱫᱮᱵ ᱫᱮᱵᱟᱞᱳᱠ ᱠᱚᱴᱷᱮᱱ ᱯᱩᱭᱞᱩ ᱛᱮ ᱞᱟᱥᱟᱬᱦᱮᱫ ᱜᱮ ᱜᱚᱰ ᱟᱨ ᱡᱚᱦᱟᱨᱤᱧ ᱪᱟᱞᱮᱫ᱾ ᱛᱮᱦᱮᱧ ᱱᱚᱣᱟ ᱥᱤᱧ ᱪᱟᱸᱫᱚ ᱚᱞ ᱤᱛᱩᱱ ᱟᱥᱲᱟ ᱨᱮ ᱡᱟᱦᱟᱸ ᱜᱮᱯᱮ ᱦᱮᱡ ᱥᱮᱴᱮᱨ ᱟᱠᱟᱱ ᱛᱟᱵᱚᱱ, ᱫᱮᱥ ᱢᱟᱹᱡᱷᱤ, ᱫᱤᱥᱚᱢ ᱢᱟᱹᱡᱷᱤ, ᱛᱟᱹᱞᱩᱠ ᱢᱟᱹᱡᱷᱤ, ᱜᱚᱥᱟᱬᱮ ᱢᱟᱹᱡᱷᱤ, ᱟᱞᱮ ᱵᱤᱭᱳ ᱟᱥᱮᱠᱟ ᱯᱟᱦᱴᱟ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ ᱤᱧ ᱪᱟᱞ ᱟᱯᱮ ᱠᱟᱱ ᱛᱟᱵᱚ᱾ ᱟᱨ ᱛᱮᱦᱮᱧ ᱱᱚᱣᱟ ᱞᱮᱧ ᱵᱚᱧ ᱩᱥᱩᱞ ᱯᱤᱸᱰᱟᱹ ᱢᱟᱹᱱ ᱢᱟᱹᱪᱤ ᱨᱮᱠᱚ ᱫᱩᱲᱩᱵ ᱟᱠᱟᱱ ᱟᱵᱚᱨᱤᱱ ᱢᱟᱨᱟᱝ ᱯᱮᱲᱟ ᱠᱚ ᱥᱟᱶᱛᱮ ᱜᱟᱹᱠᱷᱩᱲᱤᱭᱟᱹ ᱜᱚᱢᱠᱮ ᱠᱚᱴᱷᱮᱱ ᱦᱚᱸ ᱟᱹᱞᱤᱧᱟᱜ ᱚᱛ ᱡᱟᱯᱟᱜ ᱜᱚᱰ ᱞᱤᱧ ᱪᱟᱞᱮᱫ᱾ ᱟᱹᱰᱤᱜᱟᱱ ᱜᱷᱮᱸᱴ ᱢᱚᱴ ᱜᱚᱜ ᱜᱟᱵᱚᱞ ᱠᱟᱛᱮ ᱟᱯᱮ ᱠᱚ ᱥᱟᱢᱟᱝ ᱨᱮᱞᱤᱧ ᱛᱤᱸᱜᱩ ᱟᱠᱟᱱᱟ᱾ ᱦᱚᱭᱛᱚ ᱥᱚᱢᱚᱭ ᱨᱮᱱᱟᱜ ᱚᱵᱷᱟᱵᱽ ᱛᱮ ᱡᱷᱚᱛᱚ ᱜᱷᱮᱸᱴ ᱨᱮᱭᱟᱜ ᱵᱟᱹᱧ ᱨᱟᱲᱟ ᱫᱟᱲᱮᱭᱟᱯᱮ ᱠᱟᱱ ᱛᱟᱵᱚᱣᱟ᱾ ᱤᱱᱟᱹ ᱵᱟᱨᱭᱟ ᱜᱟᱱ ᱜᱷᱮᱸᱴ ᱨᱮᱭᱟᱜ ᱜᱤᱧ ᱨᱟᱲᱟ ᱟᱯᱮ ᱠᱟᱱ ᱛᱟᱵᱚᱣᱟ᱾ ᱥᱟᱛᱟᱢ ᱫᱚ ᱱᱚᱣᱟ ᱠᱟᱱᱟ, ᱫᱷᱚᱨᱚᱢ ᱫᱟᱲᱮ ᱫᱚ ᱪᱮᱫ ᱠᱟᱱᱟ ᱟᱨ ᱥᱟᱱᱛᱟᱲᱤ ᱚᱞ ᱪᱤᱠᱤ ᱫᱚ ᱱᱤᱛ ᱦᱟᱹᱵᱤᱡ ᱛᱮ ᱚᱠᱟ ᱥᱛᱚᱨ ᱨᱮ ᱢᱮᱱᱟᱜᱼᱟ, ᱚᱱᱟ ᱵᱟᱵᱚᱫ ᱤᱧ ᱜᱟᱞᱢᱟᱨᱟᱣᱟ᱾ ᱚᱞ ᱟᱨ ᱨᱚᱲ ᱫᱚ ᱛᱮᱦᱮᱧ ᱥᱮᱴᱮᱨᱮᱱᱟ ᱵᱷᱟᱨᱚᱛ ᱥᱩᱢᱩᱝ ᱫᱚ ᱵᱟᱝ, ᱱᱚᱣᱟ ᱫᱩᱱᱤᱭᱟᱹ ᱨᱮᱱᱟᱜ ᱱᱟᱜᱟᱢ ᱨᱮ ᱚᱞ ᱛᱟᱨᱟᱭᱮᱱᱟ᱾ ᱛᱚᱞ ᱛᱟᱨᱟᱭᱮᱱᱟ ᱡᱮ ᱥᱟᱱᱛᱟᱲ ᱫᱚ ᱱᱚᱝᱠᱟᱱ ᱡᱟᱹᱛᱤ ᱠᱟᱱᱟ ᱠᱚ, ᱟᱠᱚᱣᱟᱜ ᱯᱟᱹᱨᱥᱤ ᱢᱮᱱᱟᱜᱼᱟ, ᱟᱠᱚᱣᱟᱜ ᱟᱲᱟᱝ ᱢᱮᱱᱟᱜᱼᱟ᱾ ᱟᱨ ᱟᱹᱰᱤᱜᱟᱱ ᱦᱚᱲ ᱯᱟᱞᱮᱱᱚᱜ ᱵᱟᱝ ᱯᱮ ᱵᱟᱰᱟᱭᱟ, ᱫᱩᱱᱤᱭᱟᱹ ᱨᱮ ᱥᱟᱱᱛᱟᱲᱤ ᱵᱷᱟᱥᱟ ᱫᱚ ᱤᱭᱩᱱᱤᱠᱳᱰ ᱮ ᱧᱟᱢ ᱟᱠᱟᱫ ᱛᱟᱵᱚᱱᱟ᱾ ᱤᱭᱩᱱᱤᱠᱳᱰ ᱫᱚ ᱚᱱᱠᱟᱱᱟᱜ ᱠᱟᱱᱟ, ᱟᱹᱵᱤᱱ ᱡᱩᱫᱤ ᱨᱩᱥᱤᱭᱟ ᱨᱮ ᱥᱟᱱᱛᱟᱲᱤ ᱛᱮᱵᱤᱱ ᱨᱚᱲᱟ, ᱱᱚᱰᱮ ᱟᱡ ᱟᱡ ᱛᱮᱜᱮ ᱴᱨᱟᱱᱥᱞᱮᱴᱚᱜ᱾ ᱥᱟᱱᱛᱟᱲ ᱫᱚ ᱵᱟᱠᱚ ᱢᱮᱱ ᱟᱠᱟᱫᱼᱟ, ᱯᱚᱨᱤᱢᱚᱦᱚᱞ ᱢᱤᱛᱨᱚᱭ ᱚᱞ ᱠᱮᱜᱼᱟ, Santal is the best of world language. ᱩᱱᱤ ᱚᱞ ᱠᱮᱜᱼᱟᱭ, ᱥᱟᱱᱛᱟᱲᱤ ᱵᱷᱟᱥᱟ ᱫᱚ ᱮᱛᱚᱦᱚᱵ ᱵᱷᱟᱥᱟ ᱠᱟᱱᱟ ᱟᱨ ᱚᱱᱟ ᱵᱷᱟᱥᱟ ᱠᱷᱚᱡ ᱜᱮ ᱫᱩᱱᱤᱭᱟᱹ ᱨᱮᱱᱟᱜ ᱵᱷᱟᱥᱟ ᱫᱚ ᱵᱮᱱᱟᱣ ᱟᱠᱟᱱᱟ᱾ ᱚᱸᱰᱮ ᱠᱷᱚᱱ ᱵᱚ ᱩᱭᱦᱟᱹᱨ ᱢᱟ, ᱛᱤᱱᱟᱹᱝ ᱜᱟᱵᱮᱭᱟᱱ ᱵᱷᱟᱥᱟ ᱠᱟᱱ ᱛᱟᱵᱚᱣᱟ, ᱛᱤᱱᱟᱹᱝ ᱜᱟᱵᱮᱭᱟᱱ ᱟᱲᱟᱝ ᱠᱟᱱ ᱛᱟᱵᱚᱣᱟ᱾ ᱛᱚᱵᱮ ᱫᱩᱠ ᱨᱮᱭᱟᱜ ᱠᱟᱛᱷᱟ ᱠᱟᱱᱟ, ᱛᱮᱦᱮᱧ ᱚᱱᱟ ᱵᱷᱟᱥᱟ ᱥᱮ ᱟᱲᱟᱝ ᱪᱮᱛᱟᱱ ᱨᱮ ᱟᱵᱚᱣᱟᱜ ᱜᱚᱨᱚᱡᱽ ᱫᱩᱞᱟᱹᱲ ᱩᱛᱤ ᱥᱩᱛᱤ ᱵᱚ ᱠᱚᱢ ᱟᱠᱟᱫ᱾ ᱟᱹᱰᱤᱜᱟᱱ ᱡᱟᱭᱜᱟ ᱨᱮ ᱵᱮᱝᱜᱚᱞ, ᱵᱤᱦᱟᱨ, ᱩᱲᱤᱥᱥᱟ, ᱟᱹᱰᱤᱜᱟᱱ ᱟᱭᱳᱼᱵᱟᱵᱟ ᱦᱚᱲ ᱠᱚ ᱢᱮᱱᱟ, ᱟᱡ ᱨᱮᱱ ᱜᱤᱫᱽᱨᱟᱹ ᱡᱩᱫᱤ ᱥᱟᱱᱛᱟᱲᱤ ᱛᱮ ᱨᱚᱲ ᱵᱟᱹᱠᱤᱱ ᱨᱚᱲ ᱫᱟᱲᱮᱭᱟᱜᱼᱟ, ᱢᱮᱱᱟᱠᱤᱱ, "ᱟᱞᱮ ᱨᱮᱱ ᱜᱤᱫᱽᱨᱟᱹ ᱫᱚ ᱥᱟᱱᱛᱟᱲᱤ ᱛᱮᱫᱚ ᱨᱚᱲ ᱫᱚ ᱵᱟᱹᱠᱤᱱ ᱪᱮᱫ ᱟᱱ᱾" ᱟᱹᱰᱤ ᱜᱚᱨᱚᱵᱽ ᱥᱟᱞᱟᱜ ᱞᱟᱹᱭᱟ᱾ ᱱᱚᱣᱟ ᱜᱚᱨᱚᱵᱽ ᱞᱟᱹᱭ ᱵᱟᱭ ᱫᱚᱨᱠᱟᱨᱚᱜ ᱠᱟᱱᱟ᱾ ᱥᱟᱱᱛᱟᱲᱤ ᱵᱷᱟᱥᱟ ᱨᱮ ᱚᱱᱟ ᱫᱟᱲᱮ ᱢᱮᱱᱟᱜᱼᱟ, the research of the world language. ᱟᱹᱵᱤᱱ ᱡᱩᱫᱤ ᱥᱟᱱᱛᱟᱲᱤ ᱵᱷᱟᱥᱟ ᱛᱮ ᱢᱤᱫᱴᱟᱝ ᱫᱟᱨᱮ ᱨᱮᱱᱟᱜ ᱰᱟᱹᱨ ᱵᱤᱱ ᱞᱤᱰᱩᱨᱟ, ᱴᱮᱸᱜᱚᱡᱟ, ᱦᱚᱫᱟ, ᱪᱟᱜᱟᱲᱟ, ᱢᱤᱫᱴᱤᱡ ᱡᱤᱱᱤᱥ ᱨᱮᱭᱟᱜ ᱜᱮ ᱟᱹᱰᱤᱜᱟᱱ ᱢᱮᱱᱮᱜᱟᱲ ᱢᱮᱱᱟᱜᱼᱟ᱾ ᱱᱚᱝᱠᱟᱱ ᱵᱷᱟᱥᱟ ᱫᱚ ᱱᱚᱣᱟ ᱫᱩᱱᱤᱭᱟᱹ ᱨᱮ ᱚᱠᱟ ᱨᱮᱦᱚᱸ ᱵᱟᱹᱪᱩᱜᱼᱟ᱾ ᱛᱚᱵᱮ ᱵᱷᱟᱥᱟ ᱵᱟᱵᱚᱫ ᱫᱚ ᱤᱱᱟᱹᱝ ᱜᱤᱧ ᱜᱟᱞᱢᱟᱨᱟᱣᱟ᱾ ᱫᱷᱚᱨᱚᱢ ᱫᱟᱲᱮ ᱫᱚ ᱪᱮᱫ ᱠᱟᱱᱟ, ᱱᱚᱣᱟ ᱵᱟᱵᱚᱫ ᱤᱧ ᱜᱟᱞᱚᱪᱟ᱾ ᱫᱷᱚᱨᱚᱢ ᱨᱮᱭᱟᱜ ᱠᱟᱛᱷᱟ ᱡᱚᱠᱷᱚᱱ ᱵᱚᱱ ᱜᱟᱞᱢᱟᱨᱟᱣᱟ, ᱯᱩᱭᱞᱩ ᱨᱮ ᱢᱟᱨᱟᱝ ᱡᱤᱱᱤᱥᱤᱧ ᱞᱟᱹᱭᱟ, ᱵᱩᱨᱩ ᱵᱟᱝᱠᱷᱟᱱ ᱫᱟᱨᱮ ᱵᱟᱝᱟ, ᱵᱩᱨᱩ ᱵᱟᱝᱠᱷᱟᱱ ᱫᱟᱨᱮ ᱵᱟᱝᱟ, ᱜᱩᱨᱩ ᱵᱟᱝᱠᱷᱟᱱ ᱫᱟᱲᱮ ᱵᱟᱝᱟ᱾ ᱵᱩᱨᱩ ᱵᱟᱧᱪᱟᱣ ᱛᱟᱦᱮᱱᱟ, ᱛᱚᱵᱮᱭᱟᱱᱟᱝ ᱜᱮ ᱫᱟᱨᱮ ᱵᱟᱧᱪᱟᱣ ᱛᱟᱦᱮᱱᱟ᱾ ᱟᱨ ᱜᱩᱨᱩᱣᱟᱜ ᱛᱷᱩᱢ ᱫᱟᱲᱮ ᱟᱹᱰᱤ ᱢᱟᱨᱟᱝ ᱫᱟᱲᱮ ᱠᱟᱱᱟ᱾ ᱜᱩᱨᱩᱣᱟᱜ ᱛᱷᱩᱢ ᱫᱟᱲᱮ ᱡᱩᱫᱤ ᱵᱟᱭ ᱛᱟᱦᱮᱱᱟ, ᱚᱱᱟ ᱫᱟᱲᱮ ᱫᱚ ᱢᱤᱪᱷᱟᱹ ᱜᱮᱭᱟ ᱢᱮᱱᱛᱮ ᱵᱚ ᱢᱮᱛᱟᱜᱼᱟ᱾ ᱟᱹᱰᱤᱜᱟᱱ ᱡᱟᱭᱜᱟ ᱨᱮ ᱟᱹᱰᱤᱜᱟᱱ ᱦᱚᱲ ᱠᱚ ᱢᱮᱱᱟ, ᱠᱷᱟᱥ ᱠᱟᱛᱮ ᱩᱱᱠᱩᱣᱟᱜ ᱧᱩᱛᱩᱢ ᱵᱟᱭ ᱞᱟᱹᱭ ᱥᱟᱱᱟᱧ ᱠᱟᱱᱟ, ᱢᱮᱱᱟᱠᱚ ᱜᱩᱨᱩ ᱜᱚᱢᱠᱮ ᱫᱚ ᱛᱤᱥ ᱨᱮᱦᱚᱸ ᱫᱷᱚᱨᱚᱢ ᱨᱮᱭᱟᱜ ᱠᱟᱛᱷᱟ ᱫᱚ ᱵᱟᱭ ᱚᱞ ᱦᱚᱴᱚ ᱠᱟᱜ ᱵᱚᱱᱟ᱾ ᱛᱚᱵᱮ ᱟᱹᱞᱤᱧᱟᱜ ᱩᱭᱦᱟᱹᱨ, ᱯᱟᱹᱨᱥᱤ ᱥᱤᱧ ᱪᱟᱸᱫᱚ ᱜᱩᱨᱩ ᱜᱚᱢᱠᱮ ᱫᱷᱚᱨᱚᱢ ᱨᱮᱭᱟᱜ ᱠᱟᱛᱷᱟᱭ ᱚᱞ ᱦᱚᱴᱚ ᱠᱟᱜ ᱵᱚᱱᱟ᱾ ᱚᱠᱟ ᱞᱮᱠᱟᱭ ᱚᱞ ᱟᱠᱟᱜᱼᱟ? ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ ᱜᱮᱭᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱱᱚᱜᱼᱚᱭ ᱛᱚ ᱜᱩᱨᱩ ᱜᱚᱢᱠᱮ ᱫᱷᱚᱨᱚᱢ ᱨᱮᱭᱟᱜ ᱠᱟᱛᱷᱟᱭ ᱞᱟᱹᱭ ᱠᱮᱜᱼᱟ᱾ ᱛᱚᱵᱮ ᱚᱠᱟ ᱫᱷᱚᱨᱚᱢ ᱨᱮᱭᱟᱜ ᱠᱟᱛᱷᱟᱭ ᱞᱟᱹᱭ ᱠᱮᱜᱼᱟ, ᱱᱚᱣᱟ ᱩᱭᱦᱟᱹᱨ ᱨᱮᱭᱟᱜ ᱢᱮᱱᱟᱜ, ᱴᱷᱤᱠᱟᱹᱭ ᱨᱮᱭᱟᱜ ᱢᱮᱱᱟᱜ᱾ ᱫᱷᱚᱨᱚᱢ ᱫᱟᱲᱮ ᱟᱹᱰᱤ ᱢᱟᱨᱟᱝ ᱫᱟᱲᱮ ᱠᱟᱱᱟ᱾ ᱱᱚᱰᱮ ᱡᱟᱦᱟᱸ ᱞᱮᱠᱟ ᱟᱹᱰᱤᱜᱟᱱ ᱦᱚᱲ ᱯᱮ ᱦᱮᱡ ᱟᱠᱟᱱ ᱛᱟᱵᱚᱣᱟ, ᱟᱭᱳ ᱠᱚ, ᱚᱠᱚᱭ ᱪᱚ ᱢᱤᱫ ᱦᱚᱲᱮ ᱢᱮᱱᱟ, ᱤᱧ ᱫᱚ ᱪᱮᱫ ᱪᱚ ᱥᱚᱭᱤᱧ ᱠᱟᱱᱟ᱾ ᱤᱱᱟᱹ ᱠᱷᱟᱱ ᱟᱨ ᱠᱚᱠᱚ ᱢᱮᱱᱟ, ᱩᱠᱩᱨ ᱵᱟᱝᱟ ᱛᱚ, ᱚᱱᱟ ᱵᱟᱝᱟ ᱠᱟᱛᱷᱟ ᱱᱚᱜ ᱥᱚᱭᱤᱧ ᱠᱟᱱᱟ᱾ ᱤᱱᱟᱹ ᱠᱷᱟᱱ ᱟᱨᱦᱚᱸ ᱠᱚ ᱢᱮᱱᱟ, ᱚᱱᱟ ᱵᱟᱝ ᱥᱚ ᱠᱟᱱᱟ᱾ ᱫᱷᱚᱨᱚᱢ ᱫᱟᱲᱮ ᱫᱚ ᱱᱚᱝᱠᱟᱱ ᱫᱟᱲᱮ ᱠᱟᱱᱟ, ᱫᱷᱚᱨᱚᱢ ᱫᱟᱲᱮ ᱫᱚ ᱵᱟᱭ ᱧᱮᱞ ᱧᱟᱢᱚᱜᱼᱟ, ᱫᱷᱚᱨᱚᱢ ᱫᱟᱲᱮ ᱫᱚ ᱟᱹᱭᱠᱟᱹᱜᱼᱟ᱾ ᱛᱚᱵᱮ ᱢᱟᱨᱟᱝ ᱡᱤᱱᱤᱥ ᱱᱤᱨᱟᱹᱭ ᱢᱚᱱᱮᱛᱮ ᱛᱟᱦᱮᱱ ᱦᱩᱭᱩᱜᱚᱜᱼᱟ, ᱱᱟᱯᱟᱭ ᱢᱚᱱᱮᱛᱮ ᱛᱟᱢ ᱛᱟᱦᱮᱸ ᱦᱩᱭᱩᱜᱚᱜᱼᱟ, ᱛᱚᱵᱮ ᱮᱱᱟᱝ ᱜᱮ ᱫᱷᱚᱨᱚᱢ ᱫᱟᱲᱮ ᱫᱚ ᱟᱹᱭᱠᱟᱹᱜᱼᱟ᱾ ᱱᱚᱰᱮ ᱢᱳᱦᱚᱱ ᱜᱚᱢᱠᱮ ᱛᱤᱠᱤᱱ ᱟᱹᱰᱤ ᱢᱟᱨᱟᱝ ᱦᱚᱲ ᱠᱟᱱ ᱜᱮᱭᱟ ᱠᱤᱱ, ᱡᱤᱭᱚ ᱟᱥᱮᱠᱟ ᱨᱤᱱ᱾ ᱟᱹᱰᱤᱜᱟᱱ ᱥᱟᱶᱛᱟ ᱨᱮᱭᱟᱜ ᱵᱷᱟᱹᱜᱤ ᱵᱷᱟᱹᱜᱤ ᱠᱟᱛᱷᱟ ᱠᱤᱱ ᱵᱟᱲᱟᱭᱟ᱾ ᱢᱟ ᱱᱟᱦᱟᱜ ᱩᱭᱦᱟᱹᱨ ᱯᱮ, ᱥᱮᱫᱟᱭ ᱦᱟᱯᱲᱟᱢ ᱠᱚᱠᱚ ᱢᱮᱱᱟ, ᱥᱮᱫᱟᱭ ᱫᱚ ᱱᱟᱭᱠᱮ ᱫᱚ ᱱᱚᱝᱠᱟ ᱠᱚ ᱛᱟᱦᱮᱱ ᱠᱟᱱ ᱛᱟᱦᱮᱸᱫ, ᱢᱟᱲᱟᱝ ᱦᱤᱞᱳᱜ ᱧᱤᱫᱟᱹ ᱨᱮᱜᱮ ᱡᱟᱦᱮᱨ ᱟᱭᱳ ᱠᱩᱠᱢᱩ ᱛᱮ ᱱᱟᱭᱠᱮ ᱞᱟᱹᱭᱟᱭᱟᱭ, ᱱᱤᱭᱟᱹ ᱯᱷᱟᱹᱞ ᱦᱟᱴ ᱫᱚ ᱟᱢᱟᱜ ᱟᱹᱛᱩ ᱜᱚᱨᱟᱢ ᱠᱷᱚᱱ ᱰᱟᱹᱝᱨᱤ ᱠᱟᱰᱟ ᱢᱚᱲᱟ ᱚᱰᱚᱠᱚᱜᱼᱟ ᱥᱮ ᱢᱟᱹᱱᱢᱤᱭᱟᱜ ᱢᱚᱲᱟ ᱚᱰᱚᱠᱚᱜᱼᱟ᱾ ᱱᱚᱣᱟ ᱫᱟᱲᱮ ᱱᱟᱭᱠᱮ ᱴᱷᱮᱱ ᱛᱟᱦᱮᱸ ᱠᱟᱱᱟ᱾ ᱛᱚᱵᱮ ᱛᱮᱦᱮᱧ ᱚᱱᱟ ᱫᱟᱲᱮ ᱚᱠᱟᱭᱮᱱᱟ ᱵᱚᱭᱦᱟ? ᱛᱮᱦᱮᱧ ᱫᱷᱚᱨᱚᱢ ᱰᱟᱦᱟᱨ ᱠᱷᱚᱱ ᱥᱟᱦᱟᱨᱮ ᱢᱮᱱᱟᱜ ᱵᱚᱱᱟ, ᱚᱱᱠᱟ ᱵᱟᱹᱪᱩᱜ ᱵᱚᱱᱟ᱾ ᱛᱮᱦᱮᱧ ᱱᱚᱜᱼᱚ ᱱᱚᱣᱟ ᱢᱳᱵᱟᱭᱤᱞ ᱵᱚᱱ ᱥᱟᱵᱮᱜᱼᱟ, ᱛᱮᱦᱮᱧ ᱱᱚᱣᱟ ᱢᱳᱵᱟᱭᱤᱞ ᱵᱚᱱ ᱥᱟᱵᱮᱜᱼᱟ, ᱡᱟᱦᱟᱸ ᱨᱮ ᱡᱩᱫᱤ ᱵᱚ ᱯᱷᱳᱱᱟ, ᱵᱟᱭ ᱥᱟᱵ ᱞᱮᱠᱷᱟᱱ ᱪᱮᱫ ᱮ ᱞᱟᱹᱭᱟ? ᱱᱚᱴ ᱨᱤᱪᱮᱵᱚᱞ ᱮ ᱞᱟᱹᱭᱟ᱾ ᱱᱚᱣᱟᱭ ᱞᱟᱹᱭᱟ ᱥᱮ? ᱥᱟᱱᱛᱟᱲ ᱡᱟᱹᱛᱤ ᱱᱩᱱᱟᱹᱝ ᱨᱤᱞᱟᱹᱢᱟᱞᱟ ᱱᱟᱯᱟᱭ ᱡᱟᱹᱛᱤ ᱠᱟᱱᱟ ᱵᱚᱱ, ᱥᱤᱫᱷᱟᱹ ᱥᱤᱫᱷᱟᱹ ᱵᱚᱸᱜᱟ ᱵᱩᱨᱩ ᱠᱚ ᱥᱟᱞᱟᱜ ᱨᱚᱯᱚᱲ ᱜᱟᱞᱢᱟᱨᱟᱣ ᱦᱚᱲ ᱠᱟᱱᱟ ᱵᱚᱱ᱾ ᱛᱚᱵᱮ ᱛᱮᱦᱮᱧ ᱴᱟᱣᱟᱨ ᱵᱟᱹᱱᱩᱜ ᱴᱷᱟᱶ ᱨᱮ ᱞᱮᱠᱟ ᱱᱚᱴ ᱨᱤᱪᱮᱵᱚᱞ ᱨᱮᱵᱚᱱ ᱥᱮᱴᱮᱨᱮᱱᱟ ᱵᱚᱭᱦᱟ, ᱱᱚᱴ ᱨᱤᱪᱮᱵᱚᱞ ᱡᱳᱱ ᱨᱮᱵᱚᱱ ᱥᱮᱴᱮᱨᱮᱱᱟ᱾ ᱢᱤᱫᱴᱟᱝ ᱯᱚᱛᱨᱤᱠᱟ ᱨᱮᱭᱟᱜ ᱠᱟᱛᱷᱟᱧ ᱞᱟᱹᱭ ᱟᱯᱮ ᱠᱟᱱ ᱛᱟᱵᱚᱣᱟ, ᱵᱷᱟᱹᱜᱤ ᱴᱷᱤᱠ ᱵᱟᱹᱧ ᱩᱭᱦᱟᱹᱨ ᱥᱟᱹᱛᱟ᱾ ᱡᱚᱠᱷᱚᱱ ᱱᱮᱛᱟᱡᱤ ᱥᱩᱵᱷᱟᱥ ᱵᱳᱥ ᱵᱚᱨᱫᱷᱚᱢᱟᱱ ᱨᱮᱱᱟᱜ ᱯᱨᱮᱥᱤᱰᱮᱱᱥᱤ ᱠᱚᱞᱮᱡᱽ ᱨᱮ ᱯᱟᱲᱦᱟᱜ ᱠᱟᱱ ᱛᱟᱦᱮᱸᱫ ᱮ, ᱩᱱ ᱡᱚᱦᱚᱜ ᱵᱚᱨᱫᱷᱚᱢᱟᱱ ᱨᱤᱱᱤᱡ ᱢᱤᱫ ᱱᱟᱭᱠᱮ ᱦᱚᱯᱚᱱ ᱱᱮᱛᱟᱡᱤ ᱥᱩᱵᱷᱟᱥ ᱵᱳᱥ ᱥᱟᱞᱟᱜ ᱮ ᱯᱟᱲᱦᱟᱜ ᱠᱟᱱ ᱛᱟᱦᱮᱸᱫ᱾ ᱟᱫᱚ ᱩᱱᱤ ᱱᱟᱭᱠᱮ ᱦᱚᱯᱚᱱ ᱫᱚ ᱪᱮᱫ ᱮ ᱪᱤᱠᱟᱹᱭᱟ? ᱯᱨᱟᱭ ᱯᱨᱟᱭ ᱥᱚᱢᱚᱭ ᱨᱮᱜᱮ ᱦᱟᱸᱰᱮ ᱵᱚᱨᱫᱷᱚᱢᱟᱱ ᱛᱮ ᱚᱲᱟᱜ ᱨᱮᱱᱟᱜ ᱡᱚ ᱵᱤᱞᱤ ᱤᱫᱤ ᱦᱚᱴᱚᱣᱟᱭ ᱠᱟᱱ ᱛᱟᱦᱮᱸᱫ᱾ ᱢᱮᱱᱫᱚ ᱠᱷᱟᱱᱴᱟᱲ ᱵᱤᱞᱤᱜ ᱡᱚᱦᱚᱜ ᱠᱷᱟᱱᱴᱟᱲ, ᱩᱞ ᱵᱤᱞᱤᱜ ᱡᱚᱦᱚᱜ ᱩᱞ, ᱢᱟᱫᱟᱨᱜᱚᱢ ᱵᱤᱞᱤᱜ ᱡᱚᱦᱚᱜ ᱢᱟᱫᱟᱨᱜᱚᱢ, ᱱᱚᱝᱠᱟ ᱯᱨᱟᱭ ᱯᱨᱟᱭ ᱥᱚᱢᱚᱭ ᱨᱮᱜᱮ ᱤᱫᱤ ᱦᱚᱴᱚᱣᱟᱭ ᱠᱟᱱ ᱛᱟᱦᱮᱸᱫ᱾ ᱩᱱ ᱡᱚᱦᱚᱜ ᱱᱮᱛᱟᱡᱤ ᱥᱩᱵᱷᱟᱥ ᱵᱳᱥᱮ ᱞᱟᱹᱭ ᱞᱮᱫ ᱛᱟᱦᱮᱸᱫ ᱠᱟᱱᱟ, "Santal caste is the nearest the God." Santal ᱡᱟᱹᱛᱤ ᱱᱩᱱᱟᱹᱝ ᱱᱟᱯᱟᱭ ᱡᱟᱹᱛᱤ ᱠᱟᱱᱟ ᱠᱚ, ᱢᱟᱹᱱᱢᱤ ᱢᱟᱹᱱᱢᱤ ᱵᱷᱤᱛᱤᱨ ᱠᱷᱚᱱ ᱵᱚᱸᱜᱟ ᱵᱩᱨᱩ ᱥᱩᱨ ᱨᱤᱱ ᱦᱚᱲ ᱠᱟᱱᱟ ᱠᱚ᱾ ᱱᱚᱣᱟ ᱠᱟᱛᱷᱟ ᱱᱮᱛᱟᱡᱤ ᱥᱩᱵᱷᱟᱥ ᱵᱳᱥᱮ ᱞᱟᱹᱭ ᱞᱮᱫ ᱛᱟᱦᱮᱸᱫ ᱠᱟᱱᱟ᱾ ᱛᱮᱦᱮᱧ ᱡᱟᱦᱮᱨ ᱜᱟᱲ ᱚᱠᱟ ᱞᱮᱠᱟ ᱪᱟᱞᱟᱜ ᱦᱩᱭᱩᱜᱚᱜᱼᱟ, ᱚᱠᱟ ᱞᱮᱠᱟᱱᱟᱜ ᱦᱚᱨᱚᱜ ᱵᱟᱸᱫᱮ ᱠᱟᱛᱮ ᱪᱟᱞᱟᱣ ᱦᱩᱭᱩᱜᱚᱜᱼᱟ, ᱚᱠᱟ ᱞᱮᱠᱟᱱᱟᱜ ᱡᱚᱢ ᱧᱩ ᱠᱟᱛᱮ ᱪᱟᱞᱟᱣ ᱦᱩᱭᱩᱜᱚᱜᱼᱟ, ᱠᱟᱵᱽᱨᱟ ᱠᱚᱴᱷᱟ ᱪᱮ ᱵᱟᱝ, ᱢᱟ ᱱᱟᱦᱟᱜ ᱩᱭᱦᱟᱹᱨ ᱯᱮ᱾ ᱥᱮᱫᱟᱭ ᱦᱟᱯᱲᱟᱢ ᱠᱚᱠᱚ ᱢᱮᱱᱟ, "ᱦᱮᱸ ᱵᱟᱹᱵᱩ, ᱦᱮᱸᱫᱟ ᱵᱟᱹᱵᱩ, ᱚᱠᱟ ᱛᱮᱭᱟᱢ ᱪᱟᱞᱟᱣ ᱞᱮᱱᱟ?" ᱩᱱᱤ ᱢᱮᱱᱟ, "ᱦᱟᱴ ᱥᱮ ᱯᱟᱛᱟᱧ ᱪᱟᱞᱟᱣ᱾" "ᱮ ᱵᱟᱹᱵᱩ, ᱚᱲᱟᱜ ᱫᱮᱭᱟ ᱩᱢ ᱠᱟᱛᱮ ᱜᱮ ᱵᱚᱞᱚᱱ ᱢᱮ᱾ ᱦᱟᱱᱟ ᱡᱤᱞᱮᱢ ᱩᱛᱩᱭ ᱠᱷᱟᱱ ᱵᱟᱲᱜᱮ ᱥᱮᱫ ᱨᱮᱜᱮ ᱪᱮᱞᱟᱝ ᱫᱚ ᱛᱟᱦᱮᱱ ᱠᱟᱱ ᱛᱟᱦᱮᱸ ᱠᱟᱱᱟ᱾ ᱪᱮᱫᱟᱜ ᱥᱮ ᱮᱴᱟᱜ ᱡᱤᱞ ᱠᱚᱢᱟ ᱵᱷᱤᱛᱤᱨ ᱪᱩᱞᱦᱟᱹ ᱨᱮ ᱩᱛᱩᱜ ᱠᱟᱱ ᱜᱮᱫᱚ᱾ ᱱᱚᱣᱟ ᱠᱚ ᱥᱟᱱᱟᱢᱟᱜ ᱫᱷᱚᱨᱚᱢ ᱨᱮᱭᱟᱜ ᱢᱮᱱᱮᱜᱟᱲ ᱢᱮᱱᱟᱜᱼᱟ᱾ ᱮᱴᱟᱜ ᱚᱲᱟᱜ ᱠᱷᱚᱱ ᱥᱮᱸᱜᱮᱞ ᱴᱷᱩᱴᱠᱟᱹ ᱮᱢ ᱟᱹᱜᱩᱭ ᱠᱷᱟᱱ ᱪᱮᱫ ᱞᱟᱹᱭ ᱠᱟᱛᱮᱢ ᱟᱹᱜᱩᱭᱟ? ᱪᱟᱣᱞᱮᱢ ᱠᱷᱟᱸᱡᱚᱭ ᱠᱷᱟᱱ ᱪᱮᱫ ᱵᱟᱠᱷᱮᱬ ᱠᱟᱛᱮᱢ ᱠᱷᱟᱸᱡᱚᱭᱟ? ᱱᱚᱣᱟ ᱠᱚ ᱥᱟᱱᱟᱢᱟᱜ ᱫᱷᱚᱨᱚᱢ ᱨᱮᱭᱟᱜ ᱢᱮᱱᱮᱜᱟᱲ ᱢᱮᱱᱟᱜᱼᱟ᱾ ᱚᱱᱟᱛᱤᱧ ᱢᱮᱱᱟ, ᱢᱟᱹᱡᱷᱤ ᱫᱚᱭ ᱥᱩᱛᱩᱜ ᱠᱟᱢᱟ, ᱱᱟᱭᱠᱮ ᱫᱚᱭ ᱩᱢᱩᱞ ᱠᱟᱢᱟ᱾ ᱢᱟᱹᱡᱷᱤ ᱫᱚᱭ ᱥᱩᱛᱩᱜ ᱠᱟᱢᱟ, ᱱᱟᱭᱠᱮ ᱫᱚᱭ ᱩᱢᱩᱞ ᱠᱟᱢᱟ᱾ ᱩᱱᱟᱹᱝ ᱢᱟᱨᱟᱝ ᱫᱟᱲᱮ ᱟᱵᱚᱣᱟᱜ ᱥᱚᱢᱟᱡᱽ ᱨᱮ ᱢᱮᱱᱟᱜᱼᱟ᱾ ᱛᱚᱵᱮ ᱛᱮᱦᱮᱧ ᱱᱩᱱᱟᱹᱝ ᱵᱚᱱ ᱦᱤᱴᱟᱹᱝ ᱡᱷᱟᱲᱟᱝ ᱮᱱᱟ, ᱟᱵᱚᱣᱟᱜ ᱥᱟᱶᱛᱟ ᱨᱮᱭᱟᱜ ᱜᱟᱵᱮᱭᱟᱱ ᱡᱤᱱᱤᱥ ᱠᱚ ᱮᱴᱟᱜ ᱡᱟᱹᱛᱤ ᱠᱚᱠᱚ ᱤᱫᱤᱭᱮᱫᱼᱟ᱾ ᱱᱤᱛᱚᱜ ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱜ ᱠᱟᱱᱟ ᱠᱚ, ᱠᱤᱛᱟᱵ ᱫᱚᱠᱟᱱ ᱠᱚ ᱪᱟᱞᱟᱜ ᱠᱟᱱᱟ, ᱯᱩᱥᱛᱚᱠ ᱵᱷᱚᱱᱰᱟᱨ ᱠᱚ ᱪᱟᱞᱟᱜ ᱠᱟᱱᱟ᱾ ᱚᱸᱰᱮ ᱪᱮᱫ ᱯᱚᱛᱚᱵ ᱧᱟᱢᱚᱜᱚᱜ ᱠᱟᱱᱟ? ᱵᱟᱝᱟ, ᱵᱟᱥᱛᱩ ᱥᱟᱥᱛᱨᱚ ᱯᱚᱛᱚᱵ ᱧᱟᱢᱚᱜ᱾ ᱚᱱᱟ ᱵᱟᱥᱛᱩ ᱥᱟᱥᱛᱨᱚ ᱯᱚᱛᱚᱵ ᱨᱮ ᱪᱮᱫ ᱚᱞ ᱟᱠᱟᱱᱟ? ᱚᱲᱟᱜ ᱚᱠᱟ ᱞᱮᱠᱟ ᱵᱮᱱᱟᱣ ᱫᱚᱨᱠᱟᱨ, ᱚᱠᱟ ᱫᱤᱜᱚ ᱥᱮᱫ ᱨᱮ ᱫᱩᱣᱟᱹᱨ ᱛᱟᱦᱮᱱ ᱫᱚᱨᱠᱟᱨ, ᱚᱠᱟ ᱫᱤᱜᱚ ᱥᱮᱫ ᱨᱮ ᱡᱷᱚᱨᱠᱟ ᱛᱟᱦᱮᱱ ᱫᱚᱨᱠᱟᱨ, ᱚᱠᱟᱨᱮ ᱟᱞᱢᱤᱨᱟ ᱫᱚᱦᱚ ᱫᱚᱨᱠᱟᱨ, ᱚᱠᱟᱨᱮ ᱢᱟᱨᱟᱝ ᱟᱹᱨᱥᱤ ᱫᱚᱦᱚ ᱫᱚᱨᱠᱟᱨ, ᱱᱚᱣᱟ ᱠᱚᱫᱚ ᱟᱵᱚ ᱥᱟᱱᱛᱟᱲ ᱥᱟᱶᱛᱟ ᱨᱮᱱᱟᱜ ᱡᱤᱱᱤᱥ ᱜᱮ ᱱᱷᱟᱝᱠᱟᱛᱮ ᱟᱹᱪᱩᱨ ᱠᱟᱛᱮ ᱵᱟᱥᱛᱩ ᱥᱟᱥᱛᱨᱚ ᱯᱚᱛᱚᱵ ᱨᱮᱠᱚ ᱚᱞ ᱠᱮᱜᱼᱟ᱾ ᱢᱟ ᱱᱟᱦᱟᱜ ᱩᱭᱦᱟᱹᱨ ᱯᱮ, ᱥᱮᱫᱟᱭ ᱦᱟᱯᱲᱟᱢ ᱠᱚ ᱚᱠᱟ ᱞᱮᱠᱟ ᱰᱤᱦᱤ ᱵᱟᱲᱜᱮ ᱠᱚ ᱥᱟᱹᱠᱷᱤ ᱥᱚᱵᱷᱟᱭᱮᱫ ᱛᱟᱦᱮᱸ ᱠᱟᱱᱟ᱾ ᱢᱚᱱᱮ ᱠᱚᱨᱮ ᱤᱧ ᱜᱮ ᱱᱚᱣᱟ ᱡᱟᱭᱜᱟ ᱨᱮ 5 ᱜᱷᱩᱸᱴ ᱡᱟᱭᱜᱟᱧ ᱦᱟᱛᱟᱣ ᱠᱟᱣᱱᱟ᱾ ᱢᱮᱱᱠᱷᱟᱱ ᱱᱚᱣᱟ ᱴᱚᱞᱟ ᱨᱤᱱᱤᱡ ᱢᱟᱹᱡᱷᱤ ᱵᱟᱵᱟᱧ ᱢᱮᱛᱟᱭᱟ, "ᱮ ᱢᱟᱹᱡᱷᱤ ᱵᱟᱵᱟ, ᱱᱚᱜᱼᱚᱭ ᱛᱤᱧ 5 ᱜᱷᱩᱸᱴ ᱡᱟᱭᱜᱟᱧ ᱦᱟᱛᱟᱣ ᱠᱟᱣᱱᱟ, ᱚᱲᱟᱜ ᱵᱮᱱᱟᱣ ᱵᱩᱡᱷᱟᱹᱣᱤᱧ ᱠᱟᱱᱟ, ᱫᱮᱞᱟ ᱥᱮ ᱠᱟᱹᱴᱤᱡ ᱵᱚ ᱧᱮᱞ ᱧᱚᱜᱟ᱾" ᱮᱱᱠᱷᱟᱱ ᱱᱚᱣᱟ ᱴᱚᱞᱟ ᱨᱤᱱᱤᱡ ᱢᱟᱹᱡᱷᱤ ᱵᱟᱵᱟ ᱯᱮ ᱯᱩᱱ ᱦᱚᱲ ᱦᱚᱲᱮ ᱦᱚᱦᱚ ᱠᱚᱣᱟ, ᱥᱟᱨᱡᱚᱢ ᱥᱟᱠᱟᱢ ᱠᱚ ᱯᱟᱛᱲᱟᱭᱟ, ᱨᱚᱦᱚᱲᱟᱜ ᱫᱚ ᱵᱟᱝᱟ, ᱵᱮᱨᱮᱞᱟᱜ, ᱚᱱᱟ ᱯᱟᱛᱲᱟ ᱨᱮ ᱟᱫᱽᱣᱟ ᱪᱟᱣᱞᱮ ᱠᱚ ᱪᱩᱨᱩᱡᱟ, ᱥᱤᱢ ᱵᱩᱥᱟᱹᱜ ᱠᱚ ᱟᱹᱛᱤᱧᱟ᱾ ᱵᱟᱠᱷᱮᱬ ᱨᱮ ᱢᱮᱱᱟᱜᱼᱟ ᱵᱟᱞᱮ ᱥᱤᱢ ᱵᱩᱥᱟᱹᱜ ᱠᱟᱛᱷᱟ᱾ ᱩᱱᱤ ᱥᱤᱢ ᱵᱩᱥᱟᱹᱜ ᱪᱟᱸᱫᱚ ᱨᱟᱠᱟᱵ ᱥᱮᱱ ᱥᱟᱢᱟᱝ ᱠᱟᱛᱮ ᱠᱚ ᱟᱹᱛᱤᱧᱮ ᱛᱮᱠᱚ ᱟᱲᱟᱜ ᱜᱚᱫ ᱠᱟᱭᱟ᱾ ᱩᱱᱤ ᱥᱤᱢ ᱵᱩᱥᱟᱹᱜ ᱚᱠᱟ ᱥᱮᱱᱮ ᱪᱟᱞᱟᱜ ᱠᱟᱱᱟ? ᱡᱚᱡᱚᱢ ᱥᱮᱱᱮ ᱪᱟᱞᱟᱜ ᱠᱟᱱᱟ, ᱥᱮ ᱚᱸᱰᱮ ᱜᱮ ᱛᱤᱸᱜᱩ ᱠᱚᱜ ᱠᱟᱱᱟᱭ, ᱥᱮ ᱢᱟᱲᱟᱝ ᱥᱮᱱᱮ ᱪᱟᱞᱟᱜ ᱠᱟᱱᱟ, ᱥᱮ ᱞᱮᱸᱜᱟ ᱥᱮᱱᱮ ᱪᱟᱞᱟᱜ ᱠᱟᱱᱟ? ᱚᱸᱰᱮ ᱠᱷᱚᱱ ᱠᱚ ᱵᱟᱲᱟᱭ ᱫᱟᱲᱮᱭᱟᱜ ᱠᱟᱱ ᱛᱟᱦᱮᱸᱫ, ᱱᱚᱣᱟ ᱡᱟᱭᱜᱟ ᱨᱮ ᱟᱹᱧᱪᱤᱨ ᱯᱟᱹᱧᱪᱤᱨ ᱵᱟᱹᱠᱷᱩᱞ ᱱᱤᱨᱢᱟᱬ ᱦᱩᱭ ᱫᱟᱲᱮᱭᱟᱜᱼᱟ ᱥᱮ ᱵᱟᱝ᱾ ᱡᱩᱫᱤ ᱡᱚᱡᱚᱢ ᱥᱮᱱ ᱡᱟᱹᱥᱛᱤ ᱪᱟᱞᱟᱣ ᱟᱠᱟᱱᱟᱭ, ᱢᱮᱱᱟᱠᱚ, "ᱮ ᱵᱟᱹᱵᱩ, ᱱᱚᱜᱼᱚ ᱱᱚᱣᱟ ᱡᱚᱡᱚ ᱫᱟᱨᱮ ᱫᱮᱭᱟ ᱢᱟᱜ ᱠᱟᱜ ᱢᱮ, ᱟᱨ ᱵᱟᱠᱷᱟᱱ ᱮᱨᱮᱲ ᱢᱮ, ᱦᱟᱯᱮᱱ ᱫᱤᱱ ᱨᱮ ᱯᱤᱲᱟᱹᱭ ᱩᱫᱩᱜᱟ, ᱫᱚᱥᱟᱭ ᱩᱫᱩᱜᱟ᱾" ᱱᱚᱣᱟ ᱛᱟᱵᱚ ᱟᱵᱚᱣᱟᱜ ᱯᱷᱤᱞᱚᱥᱚᱯᱷᱤ᱾ ᱛᱮᱦᱮᱧ ᱚᱱᱟ ᱯᱷᱤᱞᱚᱥᱚᱯᱷᱤ ᱵᱟᱹᱭ ᱵᱟᱹᱭ ᱛᱮᱵᱚ ᱵᱟᱹᱜᱤᱭᱟᱜᱼᱟ᱾ ᱵᱟᱹᱜᱤ ᱦᱚᱪᱚ ᱠᱮᱫ ᱵᱚᱱᱟ ᱠᱚ, ᱟᱫ ᱦᱚᱪᱚ ᱠᱮᱫ ᱵᱚᱱᱟ ᱠᱚ᱾ ᱵᱟᱥᱛᱩ ᱥᱟᱥᱛᱨᱚ ᱯᱚᱛᱚᱵ ᱧᱮᱞ ᱠᱟᱛᱮ ᱚᱲᱟᱜ ᱫᱩᱣᱟᱹᱨ ᱵᱚᱱ ᱵᱮᱱᱟᱣᱮᱫᱼᱟ᱾ ᱱᱤᱛᱚᱜ ᱡᱩᱫᱤ ᱥᱤᱠᱷᱱᱟᱹᱛ ᱠᱚᱲᱟ ᱠᱩᱲᱤ ᱵᱟ ᱱᱚᱣᱟ ᱢᱚᱰᱟᱨᱱ ᱡᱩᱜᱽ ᱨᱮᱱ ᱦᱚᱲ ᱡᱩᱫᱤ ᱠᱩᱞᱤ ᱠᱟᱛᱮ ᱵᱚᱱ ᱢᱮᱛᱟ ᱠᱚᱣᱟ, "ᱱᱚᱜᱼᱚ ᱱᱚᱝᱠᱟ ᱞᱮ ᱥᱟᱹᱠᱷᱤ ᱥᱚᱵᱷᱟᱭᱮᱫᱼᱟ", ᱩᱱᱠᱩ ᱪᱮᱫ ᱠᱚ ᱢᱮᱛᱟ ᱵᱚᱱᱟ? "ᱵᱟᱝᱟ, ᱱᱚᱣᱟ ᱫᱚ ᱢᱩᱨᱩᱠᱷ ᱠᱚᱣᱟᱜ ᱠᱟᱱᱟ᱾" ᱱᱚᱝᱠᱟᱱ ᱩᱭᱦᱟᱹᱨ, ᱱᱚᱝᱠᱟᱱ ᱠᱚᱱᱥᱮᱯᱴ ᱥᱟᱱᱛᱟᱲᱟᱜ ᱟᱹᱨᱤᱪᱟᱹᱞᱤ ᱨᱟᱭᱨᱤᱛ ᱵᱟᱧᱪᱟᱣ ᱫᱚᱦᱚ ᱠᱟᱜᱼᱟ ᱠᱚ, ᱱᱩᱠᱩ ᱢᱩᱨᱩᱠᱷ ᱠᱚᱠᱚ ᱵᱟᱧᱪᱟᱣ ᱫᱚᱦᱚ ᱠᱟᱜᱼᱟ᱾ ᱱᱚᱣᱟ ᱠᱟᱛᱷᱟ ᱜᱚᱨᱚᱵᱽ ᱥᱟᱞᱟᱜ ᱟᱯᱮ ᱠᱚ ᱥᱟᱢᱟᱝ ᱨᱮ ᱞᱟᱹᱞᱟᱹᱭ ᱵᱩᱡᱷᱟᱹᱣᱤᱧ᱾ ᱛᱮᱦᱮᱧ ᱵᱟᱡᱟᱨ ᱥᱚᱦᱚᱨ ᱨᱮᱵᱚᱱ ᱛᱟᱦᱮᱱ ᱠᱟᱱᱟ᱾ ᱟᱢᱤᱡ ᱜᱤᱫᱽᱨᱟᱹ ᱵᱟᱢ ᱟᱹᱜᱩᱭᱮᱭᱟ ᱜᱚᱲᱟ ᱵᱚᱸᱜᱟᱜ ᱨᱮ, ᱟᱢᱤᱡ ᱜᱤᱫᱽᱨᱟᱹ ᱵᱟᱢ ᱟᱹᱜᱩᱭᱮᱭᱟ ᱴᱟᱺᱰᱤ ᱵᱚᱸᱜᱟᱜ ᱨᱮ, ᱟᱢᱤᱡ ᱜᱤᱫᱽᱨᱟᱹ ᱵᱟᱢ ᱟᱹᱜᱩᱭᱮᱭᱟ ᱵᱷᱟᱸᱰᱟᱱ ᱵᱟᱯᱞᱟ ᱨᱮ, ᱟᱢᱤᱡ ᱜᱤᱫᱽᱨᱟᱹ ᱵᱟᱢ ᱟᱹᱜᱩᱭᱮᱭᱟ ᱵᱟᱦᱟ ᱢᱟᱜ ᱢᱚᱬᱮ ᱨᱮ᱾ ᱚᱠᱟ ᱞᱮᱠᱟᱨᱮ ᱴᱷᱤᱠᱟᱹᱭ ᱛᱟᱢᱟᱭ ᱥᱟᱱᱛᱟᱲᱟᱜ ᱟᱹᱨᱤᱪᱟᱹᱞᱤ ᱨᱟᱭᱨᱤᱛ? ᱵᱚᱲᱦᱮ ᱮᱴᱟᱜ ᱡᱟᱹᱛᱤ ᱨᱮ ᱡᱟᱶᱟᱭᱚᱜᱼᱟᱭ, ᱵᱚᱲᱦᱮ ᱮᱴᱟᱜ ᱡᱟᱹᱛᱤ ᱨᱤᱱᱤᱡ ᱵᱟᱹᱦᱩ ᱠᱤᱢᱤᱱᱮ ᱟᱹᱜᱩᱣᱟᱢ᱾ ᱚᱱᱟᱛᱤᱧ ᱢᱮᱱᱟ, ᱜᱩᱨᱩ ᱜᱚᱢᱠᱮ ᱢᱮᱱ ᱞᱮᱜᱼᱟᱭ, "ᱠᱟᱹᱴᱤᱡ ᱪᱩᱞᱩᱝ ᱧᱩ ᱫᱚ ᱦᱩᱱᱟᱹᱝ ᱦᱟᱺᱰᱤ ᱠᱟᱱᱟ ᱨᱟᱱ, ᱠᱟᱹᱴᱤᱡ ᱪᱩᱞᱩᱝ ᱧᱩ ᱫᱚ ᱦᱩᱱᱟᱹᱝ ᱦᱟᱺᱰᱤ ᱠᱟᱱᱟ ᱨᱟᱱ, ᱫᱷᱚᱨᱚᱢ ᱨᱮᱱᱟᱜ ᱦᱟᱺᱰᱤ ᱵᱚᱭᱦᱟ ᱧᱩ ᱜᱮ ᱵᱟᱵᱚ ᱜᱟᱱ᱾" ᱫᱷᱚᱨᱚᱢ ᱨᱮᱱᱟᱜ ᱦᱟᱺᱰᱤ ᱛᱮᱦᱮᱧ ᱵᱟᱡᱟᱨ ᱜᱚᱴᱟ ᱵᱚ ᱟᱹᱠᱷᱨᱤᱧ᱾ ᱱᱚᱰᱮ ᱥᱩᱢᱩᱝ ᱫᱚ ᱵᱟᱝ, ᱩᱲᱤᱥᱥᱟ ᱥᱩᱢᱩᱝ ᱫᱚ ᱵᱟᱝ, ᱯᱚᱥᱪᱤᱢ ᱵᱚᱝᱜᱚ ᱥᱩᱢᱩᱝ ᱦᱚᱸ ᱵᱟᱝ᱾ ᱛᱮᱦᱮᱧ ᱢᱟᱨᱟᱝ ᱯᱮᱲᱟᱭ ᱦᱤᱡᱩᱜᱼᱟ, ᱮᱴᱟᱜ ᱡᱟᱹᱛᱤ ᱨᱤᱱᱤᱡ ᱢᱚᱱᱛᱨᱤ ᱦᱤᱡᱩᱜᱼᱟ, ᱟᱵᱚᱨᱮᱱ ᱠᱩᱲᱤ ᱜᱤᱫᱽᱨᱟᱹ ᱫᱟᱨᱟᱢ ᱫᱟᱜ ᱠᱚ ᱮᱱᱮᱡᱼᱟ᱾ ᱮᱴᱟᱜ ᱡᱟᱹᱛᱤ ᱨᱮᱱ ᱠᱩᱲᱤ ᱜᱤᱫᱽᱨᱟᱹ ᱛᱤᱥ ᱯᱮ ᱧᱮᱞ ᱟᱠᱟᱫ ᱠᱚᱣᱟ ᱫᱟᱨᱟᱢ ᱫᱟᱜ ᱮᱱᱮᱡ? ᱵᱟᱯᱮ ᱧᱮᱞ ᱠᱚᱣᱟ᱾ ᱵᱟᱵᱟᱨᱮ, ᱵᱟᱵᱟᱨᱮ, ᱩᱱᱟᱹᱝ ᱜᱮ ᱟᱵᱚᱨᱮᱱ ᱠᱩᱲᱤ ᱜᱤᱫᱽᱨᱟᱹ ᱠᱚ ᱥᱟᱥᱛᱟ ᱟᱠᱟᱱᱟ᱾ ᱡᱟᱦᱟᱸᱭ ᱪᱷᱟᱹᱛᱤᱠ ᱢᱚᱱᱛᱨᱤ ᱦᱮᱡ ᱮᱱᱟᱭ, ᱡᱟᱦᱟᱸᱭ ᱢᱟᱨᱟᱝ ᱯᱮᱲᱟᱭ ᱦᱮᱡ ᱮᱱᱟ, ᱚᱸᱰᱮ ᱜᱮ ᱟᱵᱚᱨᱮᱱ ᱠᱩᱲᱤ ᱜᱤᱫᱽᱨᱟᱹ ᱮᱱᱮᱡ, ᱫᱟᱨᱟᱢ ᱫᱟᱜ ᱮᱱᱮᱡ ᱮᱢ ᱧᱮᱞ ᱠᱚᱣᱟ᱾ ᱟᱨ ᱟᱵᱚ ᱦᱚᱸᱵᱚᱱ ᱚᱱᱠᱟᱱ ᱥᱟᱛᱚᱞ ᱠᱩᱫ ᱵᱚᱱ ᱵᱟᱝ ᱠᱟᱱᱟ᱾ ᱠᱷᱚᱫᱮ ᱪᱟᱣᱞᱮ ᱛᱮ ᱡᱮᱢᱚᱱ ᱥᱤᱢ ᱮᱸᱜᱟ ᱮᱨ ᱟᱫᱮ ᱠᱷᱟᱱ ᱠᱚᱴᱚ ᱠᱚᱴᱚ ᱠᱟᱛᱮ ᱵᱩᱥᱟᱹᱜ ᱮ ᱦᱚᱦᱚᱣᱟᱫ ᱠᱚ ᱛᱟᱭᱟ, ᱚᱱᱠᱟ ᱜᱮ ᱟᱵᱚ ᱦᱚᱸ ᱠᱚᱢ ᱧᱚᱜ ᱯᱩᱭᱥᱟᱹ ᱛᱮᱜᱮᱢ ᱨᱮᱞᱟᱣᱮᱱᱟ᱾ ᱚᱱᱟᱛᱮ ᱜᱩᱨᱩ ᱜᱚᱢᱠᱮ ᱢᱮᱱ ᱞᱮᱜᱼᱟᱭ, ᱥᱚᱢᱟᱡᱽ ᱥᱩᱥᱟᱹᱨ ᱠᱟᱹᱢᱤ ᱨᱮᱫᱚ, ᱥᱟᱶᱛᱟ ᱥᱩᱥᱟᱹᱨ ᱠᱟᱹᱢᱤ ᱨᱮᱫᱚ ᱦᱚᱲᱟᱜ ᱨᱚᱲ ᱦᱚᱸ ᱥᱟᱦᱟᱣ ᱦᱩᱭᱩᱜᱼᱟ, ᱮᱴᱟᱜ ᱦᱚᱲᱟᱜ ᱦᱤᱸᱥᱟᱹ ᱥᱩᱭᱟᱹ ᱦᱚᱸ ᱥᱟᱦᱟᱣ ᱦᱩᱭᱩᱜᱼᱟ᱾ ᱥᱚᱢᱟᱡᱽ ᱥᱩᱥᱟᱹᱨ ᱠᱟᱹᱢᱤ ᱚᱱᱠᱟᱱ ᱟᱞᱜᱟ ᱠᱟᱹᱢᱤ ᱵᱟᱝ ᱠᱟᱱᱟ᱾ ᱟᱨᱦᱚᱸᱧ ᱢᱮᱱᱟ, ᱡᱟᱦᱟᱸ ᱫᱟᱨᱮ ᱩᱥᱩᱞᱟ, ᱚᱱᱟ ᱨᱮᱜᱮ ᱦᱚᱭ ᱫᱚ ᱵᱟᱡᱟᱜᱼᱟ, ᱡᱟᱦᱟᱸ ᱫᱟᱨᱮ ᱡᱷᱩᱲᱟ, ᱚᱱᱟ ᱨᱮᱜᱮ ᱦᱚᱲ ᱠᱚ ᱩᱢᱩᱞᱚᱜᱼᱟ, ᱡᱟᱦᱟᱸ ᱫᱟᱨᱮ ᱡᱚᱜᱼᱟ, ᱚᱱᱟ ᱨᱮᱱᱟᱜ ᱰᱟᱹᱨ ᱜᱮ ᱞᱤᱰᱟᱹᱨᱚᱜᱼᱟ᱾ ᱟᱵᱚ ᱫᱚ ᱯᱨᱚᱠᱨᱤᱛᱤ ᱯᱟᱸᱡᱟ ᱦᱚᱲ ᱠᱟᱱᱟ ᱵᱚᱱ, ᱱᱮᱪᱟᱨ ᱵᱤᱥᱣᱟᱥᱤ ᱦᱚᱲ ᱠᱟᱱᱟ ᱵᱚᱱ᱾ ᱟᱵᱚ ᱵᱚ ᱥᱤᱭᱳᱜᱼᱟ ᱡᱚᱡᱚᱢ ᱠᱷᱚᱱ ᱞᱮᱸᱜᱟ, ᱮᱱᱮᱡ ᱟᱵᱚᱱ ᱡᱚᱡᱚᱢ ᱠᱷᱚᱱ ᱞᱮᱸᱜᱟ, ᱫᱟᱨᱮ ᱱᱟᱹᱲᱤ ᱦᱚᱸ ᱡᱚᱡᱚᱢ ᱠᱷᱚᱱ ᱞᱮᱸᱜᱟ᱾ ᱟᱵᱚ ᱫᱚ ᱯᱨᱚᱠᱨᱤᱛᱤ ᱵᱤᱥᱣᱟᱥᱤ ᱦᱚᱲ ᱠᱟᱱᱟ ᱵᱚᱱ᱾ ᱟᱯᱮ ᱱᱚᱣᱟ ᱠᱚᱨᱮ ᱵᱟᱹᱧ ᱞᱟᱹᱭ ᱫᱟᱲᱮᱭᱟᱜᱼᱟ, ᱡᱟᱦᱟᱸ ᱛᱤᱥ ᱠᱩᱲᱤ ᱜᱤᱫᱽᱨᱟᱹ ᱠᱚᱲᱟ ᱜᱤᱫᱽᱨᱟᱹ ᱥᱮ ᱵᱟᱹᱦᱩ ᱡᱟᱶᱟᱭ ᱧᱮᱧᱮᱞ ᱵᱚᱱ ᱪᱟᱞᱟᱜᱼᱟ, ᱫᱟᱨᱮ ᱱᱟᱹᱲᱤ ᱪᱮᱫ ᱮ ᱞᱟᱹᱭᱟᱢ ᱠᱟᱱᱟ, ᱮᱨᱮ ᱚᱠᱟ ᱞᱮᱠᱟᱭ ᱨᱟᱜᱮᱜᱼᱟ, ᱯᱟᱪᱮ ᱫᱤᱯᱤᱞ ᱥᱟᱦᱟᱱᱮᱢ ᱥᱟᱢᱟᱝ ᱫᱟᱨᱟᱢᱟᱱᱟ, ᱚᱸᱰᱮ ᱠᱷᱚᱱ ᱵᱚᱱ ᱵᱟᱲᱟᱭ ᱫᱟᱲᱮᱭᱟᱜᱼᱟ ᱱᱚᱣᱟ ᱡᱟᱭᱜᱟ ᱨᱮ ᱡᱩᱜᱮ ᱡᱩᱜᱮ ᱯᱮᱲᱟ ᱦᱩᱭ ᱫᱟᱲᱮᱭᱟᱜᱼᱟ ᱥᱮ ᱵᱟᱝ᱾ ᱱᱚᱣᱟ ᱛᱟᱵᱚ ᱟᱵᱚᱣᱟᱜ ᱵᱤᱥᱣᱟᱥ᱾ ᱛᱮᱦᱮᱧ ᱥᱮᱸᱫᱽᱨᱟ ᱵᱚᱱ ᱪᱟᱞᱟᱜᱼᱟ, ᱥᱟᱶᱨᱮ ᱡᱩᱫᱤ ᱥᱮᱛᱟᱭ ᱪᱟᱞᱟᱣ ᱠᱚᱜᱼᱟ ᱥᱮᱸᱫᱽᱨᱟ ᱨᱮ, ᱩᱱᱤᱭᱟᱜ ᱵᱷᱟᱜᱽ ᱡᱩᱲᱩ ᱦᱚᱸᱵᱚᱱ ᱦᱟᱹᱴᱤᱧ ᱠᱟᱜᱼᱟ᱾ ᱛᱮᱦᱮᱧ ᱜᱟᱹᱰᱭᱟᱹ ᱨᱮ ᱡᱟᱞᱟᱢ ᱵᱚᱱ ᱪᱟᱯᱟᱫᱟ, ᱡᱟᱞᱟᱢ ᱨᱮᱱᱟᱜ ᱵᱷᱟᱜᱽ ᱡᱩᱲᱩ ᱦᱚᱸᱵᱚᱱ ᱦᱟᱹᱴᱤᱧᱟ᱾ ᱚᱱᱠᱟᱱ ᱡᱟᱹᱛᱤ ᱠᱟᱱᱟ ᱵᱚ᱾ ᱟᱹᱰᱤᱜᱟᱱ ᱠᱟᱛᱷᱟ ᱢᱮᱱᱟᱜᱼᱟ ᱟᱵᱚ ᱥᱟᱶᱛᱟ ᱨᱮᱭᱟᱜ, ᱟᱹᱰᱤ ᱱᱟᱯᱟᱭ ᱱᱟᱯᱟᱭ ᱠᱟᱛᱷᱟ ᱢᱮᱱᱟᱜᱼᱟ᱾ ᱠᱚᱢ ᱥᱚᱢᱚᱭ ᱨᱮᱭᱟᱜ ᱠᱟᱛᱷᱟ ᱠᱟᱱᱟ, ᱟᱹᱰᱤ ᱡᱟᱹᱥᱛᱤ ᱵᱟᱹᱧ ᱞᱟᱹᱭᱟ᱾ ᱟᱨ ᱢᱤᱫ ᱰᱚᱸᱰᱮᱠᱤᱧ ᱞᱟᱹᱭ ᱛᱟᱵᱚᱱᱟ᱾ ᱥᱟᱱᱟᱢ ᱪᱟᱹᱠᱨᱤ ᱵᱟᱹᱠᱨᱤ ᱠᱚᱲᱟ ᱠᱚᱧ ᱢᱮᱛᱟ ᱠᱚᱣᱟ, ᱜᱚᱢᱠᱮ ᱠᱚᱧ ᱢᱮᱛᱟ ᱠᱚᱣᱟ, ᱵᱚᱭᱦᱟ, ᱨᱤᱡᱟᱨᱵᱷ ᱠᱳᱴᱟ ᱛᱮ ᱛᱮᱦᱮᱧᱮᱢ ᱪᱟᱹᱠᱨᱤ ᱠᱟᱱᱟ, ᱡᱟᱦᱟᱸ ᱛᱤᱥ ᱦᱤᱞᱳᱜ ᱟᱭᱳᱣᱟᱜ ᱜᱚᱨᱵᱷᱚ ᱨᱮ ᱠᱷᱚᱱᱮᱢ ᱡᱟᱱᱟᱢ ᱞᱮᱱᱟ, ᱵᱚᱦᱚᱜ ᱥᱩᱨ ᱨᱮ ᱥᱟᱨ ᱠᱚ ᱵᱤᱫᱟᱫ ᱢᱮ ᱛᱟᱦᱮᱸᱫ᱾ ᱚᱛᱚᱭᱮᱵ, ᱯᱨᱚᱛᱷᱚᱢ ᱟᱹᱫᱤᱵᱟᱹᱥᱤ ᱥᱚᱢᱟᱡᱽ ᱥᱟᱨᱴᱤᱯᱷᱤᱠᱮᱴ ᱮ ᱮᱢᱟᱫ ᱢᱮᱭᱟ, ᱟᱢ ᱫᱚᱢ ᱟᱹᱫᱤᱵᱟᱹᱥᱤ ᱠᱟᱱᱟ ᱢᱮᱱᱛᱮ᱾ ᱛᱮᱦᱮᱧ ᱟᱢᱮᱢ ᱪᱟᱹᱠᱨᱤ ᱠᱟᱱᱟ, 365 ᱫᱤᱱ ᱨᱮ ᱠᱚᱢ ᱥᱮ ᱠᱚᱢ ᱥᱟᱶᱛᱟ ᱨᱮᱱᱟᱜ ᱠᱟᱛᱷᱟ ᱵᱟᱨᱥᱤᱧ ᱩᱭᱦᱟᱹᱨ ᱛᱮ ᱦᱩᱭ ᱟᱢᱟ, ᱟᱢ ᱦᱚᱸᱢ ᱜᱩᱡᱩᱜ ᱜᱮᱭᱟ, ᱤᱧ ᱦᱚᱸᱧ ᱜᱩᱡᱩᱜ ᱜᱮᱭᱟ᱾ ᱛᱚᱵᱮ ᱛᱮᱦᱮᱧ ᱱᱚᱰᱮ ᱟᱭᱳ ᱛᱟᱠᱚ, ᱟᱹᱰᱤᱜᱟᱱ ᱟᱭᱳ ᱛᱟᱠᱚ ᱠᱚ ᱦᱮᱡ ᱟᱠᱟᱱᱟ᱾ ᱚᱠᱚᱭ ᱪᱚ 800 ᱴᱟᱠᱟ ᱨᱮᱱᱟᱜ ᱥᱟᱹᱲᱤ ᱦᱚᱨᱚᱜ ᱟᱠᱟᱫ, ᱚᱠᱚᱭ ᱪᱚ 1200 ᱴᱟᱠᱟ ᱨᱮᱱᱟᱜ, ᱚᱠᱚᱭ ᱪᱚ 600 ᱴᱟᱠᱟ ᱨᱮᱱᱟᱜ, ᱚᱠᱚᱭ ᱪᱚ 900 ᱴᱟᱠᱟ ᱨᱮᱱᱟᱜ᱾ ᱱᱚᱣᱟ ᱫᱚ ᱪᱮᱫ ᱵᱚ ᱢᱮᱛᱟᱜ ᱠᱟᱱᱟ? ᱢᱚᱱᱮ ᱨᱮᱱᱟᱜ ᱟᱨ ᱦᱚᱲᱢᱚ ᱨᱮᱱᱟᱜ ᱥᱚᱱᱛᱩᱥᱴᱤ᱾ ᱢᱮᱱᱠᱷᱟᱱ ᱡᱤᱣᱤ ᱨᱮᱭᱟᱜ ᱥᱚᱱᱛᱩᱥᱴᱤ ᱥᱮ ᱡᱤᱣᱤ ᱨᱮᱭᱟᱜ ᱨᱟᱹᱥᱠᱟᱹ ᱫᱚ ᱱᱚᱣᱟ ᱫᱚ ᱵᱟᱝ ᱠᱟᱱᱟ᱾ ᱱᱚᱣᱟ ᱠᱚᱝᱠᱨᱤᱴ ᱦᱚᱨ ᱛᱮ ᱡᱩᱫᱤ ᱯᱟᱨᱟᱵᱽ ᱯᱩᱱᱟᱹᱭ ᱡᱟᱦᱟᱸᱭ ᱦᱟᱲᱟᱢ ᱦᱚᱲ ᱛᱟᱱᱟᱜ ᱥᱮ ᱵᱩᱰᱷᱤ ᱮᱨᱟ ᱛᱟᱱᱟᱜ ᱮ ᱛᱟᱲᱟᱢ ᱠᱟᱛᱮ ᱛᱚᱦᱚᱫ ᱵᱷᱤᱸᱫᱟᱹᱲ ᱟᱠᱟᱱᱟᱭ ᱥᱮ ᱥᱟᱭᱠᱮᱞ ᱛᱟᱱᱟᱜ ᱛᱮ ᱴᱷᱚᱠᱠᱚᱨ ᱵᱷᱤᱸᱫᱟᱹᱲ ᱮᱱᱟᱭ, ᱩᱱᱤ ᱡᱩᱫᱤ ᱵᱚᱱ ᱦᱚᱵᱚᱨ ᱨᱟᱠᱟᱵ ᱠᱮᱫᱮᱭᱟ, ᱩᱱᱤ ᱡᱩᱫᱤ ᱵᱚᱱ ᱥᱟᱵ ᱨᱟᱠᱟᱵ ᱠᱮᱫᱮᱭᱟ, ᱤᱱ ᱦᱤᱞᱳᱜ ᱢᱮᱱ ᱯᱮ ᱤᱧ ᱫᱚ ᱡᱤᱣᱤ ᱛᱮ ᱛᱮᱦᱮᱧ ᱫᱚᱧ ᱨᱟᱹᱥᱠᱟᱹᱭᱮᱱᱟ᱾ ᱫᱳ ᱡᱟᱦᱟᱸᱭ ᱛᱤᱥᱚᱜ ᱱᱟᱣᱟ ᱱᱚᱝᱠᱟ ᱡᱩᱫᱤ ᱚᱠᱚᱭ ᱯᱮ ᱯᱷᱮᱥ ᱟᱠᱟᱜᱼᱟ, ᱤᱱ ᱦᱤᱞᱳᱜ ᱵᱷᱮᱜᱟᱨ ᱜᱮ ᱟᱯᱮᱭᱟᱜ ᱢᱮᱫ ᱨᱮ ᱡᱟᱹᱯᱤᱫ ᱦᱤᱡᱩᱜᱚᱜᱼᱟ᱾ ᱱᱚᱝᱠᱟᱱ ᱡᱟᱹᱛᱤ ᱠᱟᱱᱟ ᱵᱚᱱ ᱟᱵᱚ᱾ ᱥᱮᱫᱟᱭ ᱫᱚ ᱰᱷᱤᱝᱠᱤ ᱨᱮ ᱦᱩᱲᱩ ᱵᱚ ᱦᱩᱲᱩᱝ ᱠᱟᱱ ᱛᱟᱦᱮᱸ ᱠᱟᱱᱟ᱾ ᱰᱷᱤᱝᱠᱤ ᱨᱮ ᱛᱚᱵᱮ ᱪᱟᱣᱞᱮ ᱥᱚᱜᱚᱜᱚᱜᱼᱟ, ᱛᱤᱞᱤ ᱰᱟᱝ ᱨᱮᱭᱟᱜ ᱞᱟᱹᱠᱛᱤ ᱢᱮᱱᱟᱜᱼᱟ᱾ ᱛᱚᱵᱮ ᱟᱵᱚ ᱥᱟᱶᱛᱟ ᱨᱮᱱ ᱦᱟᱯᱮᱱ ᱫᱤᱱ ᱨᱮᱱ ᱱᱩᱠᱩ ᱠᱚᱲᱟ ᱜᱤᱫᱽᱨᱟᱹ, ᱠᱩᱲᱤ ᱜᱤᱫᱽᱨᱟᱹ ᱟᱵᱚᱣᱟᱜ ᱥᱟᱶᱛᱟ ᱨᱮᱱ ᱢᱮᱨᱩᱫᱚᱱᱰᱚ ᱠᱟᱱᱟ ᱠᱚ᱾ ᱩᱱᱠᱩ ᱥᱤᱠᱟᱹᱣ ᱥᱮᱬᱟ ᱠᱚᱯᱮ, ᱟᱵᱚᱣᱟᱜ ᱥᱟᱢᱟᱡᱤᱠᱚ ᱥᱟᱶᱛᱟ ᱨᱮᱱᱟᱜ ᱠᱟᱛᱷᱟ, ᱱᱟᱯᱟᱭ ᱱᱟᱯᱟᱭ ᱠᱟᱛᱷᱟ ᱛᱤᱞᱤᱰᱟᱝ ᱞᱮᱠᱟ ᱛᱤᱞᱤᱭᱟᱠᱚ ᱯᱮ᱾ ᱫᱟᱨᱟᱭ ᱫᱤᱱ ᱨᱮ ᱱᱩᱠᱩ ᱠᱚ ᱦᱩᱭᱩᱜ ᱠᱟᱱᱟ ᱟᱵᱚ ᱥᱟᱶᱛᱟ ᱨᱮᱱ ᱠᱟᱹᱢᱤᱭᱟᱹ ᱠᱚ ᱠᱟᱱᱟ᱾ ᱛᱚ ᱟᱹᱰᱤ ᱡᱟᱹᱥᱛᱤ ᱵᱟᱹᱧ ᱞᱟᱹᱭᱟ᱾ ᱠᱮᱨᱤᱭᱟᱨ ᱡᱩᱣᱟᱹᱱ ᱠᱩᱲᱤ ᱠᱚᱲᱟ ᱠᱚᱴᱷᱮᱱ ᱟᱨᱫᱟᱥ ᱤᱧ ᱫᱚᱦᱚᱭᱟ, ᱠᱮᱨᱤᱭᱟᱨ ᱵᱮᱱᱟᱣ ᱯᱮ ᱡᱟᱹᱨᱩᱲ᱾ ᱟᱵᱚ ᱥᱟᱶᱛᱟ ᱨᱮᱭᱟᱜ ᱮᱯᱮᱨᱦᱮᱸᱰᱮᱡ ᱠᱟᱱ ᱠᱟᱹᱢᱤ ᱠᱚ ᱟᱯᱮ ᱠᱩᱨᱩᱢᱩᱴᱩ ᱥᱚᱡᱷᱮ ᱞᱟᱹᱜᱤᱫ ᱠᱩᱨᱩᱢᱩᱴᱩᱭ ᱯᱮ ᱛᱟᱵᱚᱱ᱾ ପ୍ରିୟ ବନ୍ଧୁଗଣ, ମୋର ବକ୍ତବ୍ୟ ଶେଷ କରିବା ପୂର୍ବରୁ ପୁଣି ଥରେ ଏଠାରେ ଉପସ୍ଥିତ ଥିବା ସମସ୍ତ ମା ଭଉଣୀ, ଗୁରୁଜନ, ଯୁବପିଢ଼ି, ଏ ଅଞ୍ଚଳର ମଝି ମାପାଞ୍ଜିମାନଙ୍କ ଠାରେ ଦିଅ ଆସେକା ଲୁହାପଡ଼ା ହେଡ୍ ଅଫିସ ରାଇରଙ୍ଗପୁର ବିନମ୍ର ନିବେଦନ ରଖୁଛି, କାଳର କରାଳ ଗର୍ଭରେ ବର୍ଷ ବର୍ଷ ଧରି ଦାରୁଣ ଦୁଃଖରେ ଜର୍ଜରିତ ଆଦିବାସୀ ସମାଜ ଆଜି ବୁଡ଼ି ଯାଉଛି, ହଜି ଯାଉଛି, ଲୁପ୍ତ ହେବାର ଚରମ ସୀମାରେ ଜରାଜୀର୍ଣ୍ଣ ଅବସ୍ଥାରେ ପହଞ୍ଚି ହେଲାଣି। ତେବେ ଆସନ୍ତୁ, ଯଶ୍ ଅଲଚିକି ମିଶନ 2025 ସୁଦ୍ଧା ପ୍ରତ୍ୟେକଟି ପରିବାରରେ ସାନ୍ତାଳୀ ଅଲଚିକିକୁ ଅଧ୍ୟୟନ କରିବା ସଙ୍ଗେ ସଙ୍ଗେ କୃତିତ୍ୱ ହାସଲ କରିବା ଏବଂ ଅଲଚିକି ସ୍ରଷ୍ଟା ସ୍ୱର୍ଗତ ପଣ୍ଡିତ ରଘୁନାଥ ମୁର୍ମୁଙ୍କର ଅଧୁରା ସ୍ୱପ୍ନକୁ ସାକାର କରିବା ନିମନ୍ତେ ଆମେ ସମସ୍ତେ ସଂକଳ୍ପବଦ୍ଧ ହେବା। ᱛᱚ ᱢᱮᱱᱟ ᱯᱮ ᱱᱟᱜ ᱚᱠᱟ ᱨᱤᱱᱤᱡ ᱫᱤᱠᱩᱭᱟ ᱦᱮᱡ ᱮᱱᱟ ᱴᱚᱭᱦᱟᱜ ᱫᱤᱠᱩ, ᱫᱤᱠᱩ ᱛᱮ ᱨᱚᱲ ᱜᱚᱫ ᱠᱮᱜᱼᱟᱭ ᱞᱟᱹᱭ ᱞᱟᱹᱭ ᱛᱮ᱾ ᱛᱚᱵᱮ ᱠᱟᱛᱷᱟᱧ ᱢᱩᱪᱟᱹᱫ ᱤᱫᱤ ᱛᱟᱵᱚᱣᱟ, ᱟᱹᱰᱤ ᱠᱟᱛᱷᱟ ᱟᱨᱦᱚᱸ ᱜᱚᱢᱠᱮ ᱠᱚ ᱢᱮᱱᱟᱜ ᱠᱚ ᱛᱟᱵᱚᱣᱟ᱾ ᱱᱚᱣᱟ ᱫᱩᱱᱤᱭᱟᱹ ᱨᱤᱧ ᱡᱟᱱᱟᱢ ᱟᱠᱟᱱᱟ ᱥᱟᱹᱨᱤ, ᱜᱩᱡᱩᱜ ᱢᱟ ᱦᱩᱭᱮᱱ ᱜᱮᱭᱟ ᱥᱚᱛᱚ, ᱡᱟᱦᱮᱨ ᱜᱟᱲ ᱨᱤᱱ ᱵᱚᱸᱜᱟ ᱵᱩᱨᱩ ᱠᱚᱴᱷᱮᱱᱤᱧ ᱱᱮᱦᱚᱨ ᱡᱚᱦᱟᱨᱚᱜᱼᱟ, ᱫᱚᱥᱟᱨ ᱡᱟᱱᱟᱢ ᱨᱮᱦᱚᱸ ᱥᱟᱱᱛᱟᱲ ᱥᱟᱶᱛᱟ ᱨᱮᱜᱤᱧ ᱡᱟᱱᱟᱢ ᱠᱚᱜ ᱢᱟ, ᱫᱚᱥᱟᱨ ᱡᱟᱱᱟᱢ ᱨᱮᱦᱚᱸ ᱥᱟᱱᱛᱟᱲ ᱥᱟᱶᱛᱟ ᱨᱮᱜᱤᱧ ᱡᱟᱱᱟᱢ ᱠᱚᱜ ᱢᱟ᱾ ᱢᱟ ᱮᱱᱠᱷᱟᱱ ᱫᱤᱥᱚᱢ ᱯᱮᱲᱟ ᱠᱚ ᱛᱟᱞᱟᱨᱮ ᱟᱹᱞᱤᱧᱟᱜ ᱥᱟᱹᱜᱩᱱ ᱥᱩᱯᱟᱹᱲᱤ ᱞᱤᱧ ᱫᱚᱲᱚᱢᱮᱜᱼᱟ, ᱵᱤᱫᱟᱹᱭ ᱡᱚᱦᱟᱨ ᱞᱤᱧ ᱪᱟᱞᱮᱜᱼᱟ᱾